ᱥᱟᱱᱟᱢ ᱠᱷᱚᱱ ᱞᱟᱦᱟᱨᱮ ᱟᱯᱮ ᱠᱚᱣᱟᱜ ᱢᱟᱱᱚᱛ ᱡᱚᱦᱟᱨ᱾ ᱫᱟᱨᱟᱭ ᱠᱟᱱ ᱱᱟᱣᱟᱱᱟᱜ ᱞᱮᱴᱮᱥᱴ ᱵᱷᱤᱰᱤᱭᱳ ᱠᱚ ᱧᱮᱞ ᱞᱟᱹᱜᱤᱫ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱟ ᱵᱚᱴᱚᱱ ᱦᱚᱸ ᱠᱞᱤᱠ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱵᱚᱸᱜᱟ ᱵᱩᱨᱩ ᱟᱨ ᱯᱟᱨᱟᱵᱽ ᱯᱩᱱᱟᱹᱭ ᱵᱟᱵᱚᱛ ᱠᱩᱠᱞᱤ ᱟᱨ ᱞᱟᱹᱱᱟᱹᱭ ᱠᱚ᱾ 1 ᱱᱚᱢᱵᱚᱨ ᱨᱮᱱᱟᱜ ᱠᱩᱠᱞᱤ, ᱵᱟᱦᱟ ᱵᱚᱸᱜᱟ ᱨᱮᱫᱚ ᱵᱟᱞᱮ ᱵᱩᱥᱟᱹᱜ ᱪᱮᱫᱟᱜ ᱵᱚᱱ ᱵᱚᱸᱜᱟ ᱠᱚᱣᱟ? ᱱᱚᱣᱟ ᱨᱮᱱᱟᱜ ᱞᱟᱹᱱᱟᱹᱭ, ᱵᱩᱥᱟᱹᱜ ᱥᱤᱢᱟᱜ ᱥᱟᱹᱜᱩᱱ ᱫᱚ ᱞᱟᱜᱮ ᱜᱮ ᱧᱟᱢᱚᱜᱼᱟ᱾ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱪᱮᱛᱟᱱ ᱱᱟᱣᱟ ᱯᱮᱲᱟ ᱵᱚᱞᱚᱱ ᱨᱮ ᱥᱟᱹᱜᱩᱱ ᱟᱱᱟ᱾ 2 ᱱᱚᱢᱵᱚᱨ ᱠᱩᱠᱞᱤ, ᱡᱟᱦᱮᱨ ᱥᱟᱹᱲᱤᱢ ᱫᱚ ᱞᱟᱦᱟᱛᱮ ᱚᱠᱚᱭ ᱠᱚ ᱫᱟᱞᱚᱵ ᱞᱮᱫᱟ? ᱱᱚᱣᱟ ᱨᱮᱱᱟᱜ ᱞᱟᱹᱱᱟᱹᱭ, ᱠᱩᱲᱤ ᱦᱚᱯᱚᱱ᱾ 3 ᱱᱚᱢᱵᱚᱨ ᱠᱩᱠᱞᱤ, ᱵᱟᱦᱟ ᱟᱨ ᱢᱟᱜ ᱢᱚᱬᱮ ᱵᱚᱸᱜᱟ ᱠᱚᱨᱮ ᱡᱚᱦᱚᱜ ᱢᱟᱨᱟᱜ ᱪᱮᱬᱮ ᱵᱮᱱᱟᱣ ᱠᱟᱛᱮ ᱵᱚ ᱟᱠᱟ ᱠᱟᱠᱚᱣᱟ, ᱪᱮᱫᱟᱜ? ᱱᱚᱣᱟ ᱨᱮᱱᱟᱜ ᱞᱟᱹᱱᱟᱹᱭ, ᱢᱟᱨᱟᱜ ᱪᱮᱬᱮ ᱫᱚ ᱡᱟᱦᱮᱨ ᱟᱭᱳ ᱨᱤᱱ ᱥᱟᱫᱚᱢ ᱠᱟᱱᱟᱭ, ᱩᱱᱤᱛᱮ ᱦᱤᱡᱩᱜ ᱥᱮᱱᱚᱜᱼᱟᱭ᱾ 4 ᱱᱚᱢᱵᱚᱨ ᱠᱩᱠᱞᱤ, ᱵᱟᱦᱟ ᱯᱟᱨᱟᱵᱽ ᱨᱮ ᱫᱟᱜ ᱟᱯᱟᱨᱮᱡ ᱫᱚ ᱪᱮᱫᱟᱜ? ᱱᱚᱣᱟ ᱨᱮᱱᱟᱜ ᱞᱟᱹᱱᱟᱹᱭ, ᱵᱟᱦᱟ ᱫᱟᱜ ᱟᱯᱟᱨᱮᱡ ᱛᱮᱫᱚ ᱵᱚᱪᱷᱚᱨ ᱫᱤᱱ ᱨᱮᱱᱟᱜ ᱠᱟᱹᱭ ᱠᱚ ᱜᱟᱹᱴᱤ ᱠᱚ ᱟᱹᱨᱩᱵ ᱜᱤᱰᱤᱜᱼᱟ ᱟᱨ ᱱᱟᱣᱟ ᱡᱤᱭᱚᱱ ᱵᱟᱧᱪᱟᱣ ᱨᱮᱱᱟᱜ ᱟᱸᱥ ᱮ ᱫᱚᱦᱲᱟᱭᱟ᱾ 5 ᱱᱚᱢᱵᱚᱨ ᱠᱩᱠᱞᱤ, ᱰᱟᱺᱜᱩᱣᱟᱹ ᱠᱟᱨᱟᱢ ᱫᱚ ᱚᱠᱚᱭ ᱠᱚ ᱦᱚᱛᱮ ᱛᱮᱠᱚ ᱵᱚᱸᱜᱟ ᱵᱩᱨᱩᱭᱟ? ᱱᱚᱣᱟ ᱨᱮᱱᱟᱜ ᱞᱟᱹᱱᱟᱹᱭ, ᱟᱹᱛᱩ ᱡᱟᱠᱟᱛ ᱦᱚᱲᱛᱮ᱾ 6 ᱱᱚᱢᱵᱚᱨ ᱠᱩᱠᱞᱤ, ᱠᱟᱨᱟᱢ ᱵᱚᱸᱜᱟ ᱨᱮ ᱵᱷᱮᱞᱟᱝ ᱡᱟᱝ ᱵᱟᱦᱟ ᱟᱨ ᱟᱨᱟᱜ ᱩᱯᱟᱹᱞ ᱵᱟᱦᱟ ᱫᱚ ᱪᱮᱫᱟᱜ ᱵᱚᱱ ᱞᱟᱜᱟᱣᱟ? ᱱᱚᱣᱟ ᱨᱮᱱᱟᱜ ᱞᱟᱹᱱᱟᱹᱭ, ᱵᱷᱮᱞᱟᱝ ᱡᱟᱝ ᱵᱟᱦᱟ ᱫᱚ ᱫᱷᱚᱨᱚᱢ ᱴᱷᱟᱹᱠᱩᱨᱟᱜ ᱦᱚᱲᱢᱚ ᱨᱩᱯ ᱠᱟᱱᱟ ᱟᱨ ᱩᱯᱟᱹᱞ ᱵᱟᱦᱟ ᱫᱚ ᱞᱚᱠᱠᱷᱤ ᱫᱮᱵᱤᱭᱟᱜ ᱦᱚᱲᱢᱚ ᱨᱩᱯ ᱠᱟᱱᱟ᱾ ᱱᱩᱠᱤᱱᱟᱜ ᱫᱤᱥᱟᱹ ᱛᱮᱵᱚᱱ ᱞᱟᱜᱟᱣ ᱮᱫᱟ᱾ 7 ᱱᱚᱢᱵᱚᱨ ᱠᱩᱠᱞᱤ, ᱫᱤᱥᱚᱢ ᱥᱚᱦᱨᱟᱭ ᱫᱚ ᱚᱠᱟ ᱵᱚ ᱢᱮᱛᱟᱜ ᱠᱟᱱᱟ? ᱱᱚᱣᱟ ᱨᱮᱱᱟᱜ ᱞᱟᱹᱱᱟᱹᱭ, ᱫᱟᱸᱥᱟᱭ ᱵᱚᱸᱜᱟ ᱟᱢᱵᱟᱵᱟᱹᱥᱭᱟᱹ ᱨᱮ ᱢᱟᱱᱟᱣᱮᱫ ᱥᱚᱦᱨᱟᱭ ᱫᱚ ᱫᱤᱥᱚᱢ ᱥᱚᱦᱨᱟᱭ ᱵᱚ ᱢᱮᱛᱟᱜ ᱠᱟᱱᱟ᱾ 8 ᱱᱚᱢᱵᱚᱨ ᱠᱩᱠᱞᱤ, ᱜᱟᱹᱭ ᱠᱟᱰᱟ ᱠᱚᱫᱚ ᱚᱠᱟ ᱨᱮᱠᱚ ᱡᱟᱱᱟᱢ ᱞᱮᱱᱟ? ᱱᱚᱣᱟ ᱨᱮᱱᱟᱜ ᱞᱟᱹᱱᱟᱹᱭ, ᱜᱟᱹᱭ ᱠᱚᱫᱚ ᱦᱤᱦᱤᱲᱤ ᱯᱤᱯᱤᱲᱤ ᱨᱮ ᱟᱨ ᱠᱟᱰᱟ ᱠᱚᱫᱚ ᱵᱚᱲᱫᱟ ᱴᱟᱺᱰᱤ ᱠᱟᱫᱟᱢ ᱡᱷᱟᱨᱱᱟ ᱨᱮ᱾ 9 ᱱᱚᱢᱵᱚᱨ ᱠᱩᱠᱞᱤ, ᱫᱟᱸᱥᱟᱭ ᱫᱚ ᱞᱟᱦᱟᱛᱮ ᱚᱠᱚᱭ ᱮ ᱮᱦᱚᱵ ᱞᱮᱫᱟ? ᱱᱚᱣᱟ ᱨᱮᱱᱟᱜ ᱞᱟᱹᱱᱟᱹᱭ, ᱠᱟᱢᱨᱩ ᱜᱩᱨᱩ᱾ 10 ᱱᱚᱢᱵᱚᱨ ᱠᱩᱠᱞᱤ, ᱠᱟᱢᱨᱩ ᱜᱩᱨᱩ ᱟᱭᱳ ᱵᱟᱵᱟ ᱧᱩᱛᱩᱢ ᱫᱚ ᱪᱮᱫ? ᱱᱚᱣᱟ ᱨᱮᱱᱟᱜ ᱞᱟᱹᱱᱟᱹᱭ, ᱥᱟᱠᱨᱚ ᱥᱚᱨᱮᱱ ᱟᱨ ᱵᱩᱥᱱᱩ ᱢᱩᱨᱢᱩ᱾ 11 ᱱᱚᱢᱵᱚᱨ ᱠᱩᱠᱞᱤ, ᱫᱟᱸᱥᱟᱭ ᱮᱱᱮᱡ ᱠᱚᱲᱟ ᱠᱚ ᱢᱤᱫ ᱚᱲᱟᱜ ᱨᱮ ᱛᱤᱱ ᱫᱷᱟᱣ ᱠᱚ ᱮᱱᱮᱡ ᱟᱹᱪᱩᱨᱟ? ᱱᱚᱣᱟ ᱨᱮᱱᱟᱜ ᱞᱟᱹᱱᱟᱹᱭ ᱢᱚᱬᱮ ᱫᱷᱟᱣ᱾ 12 ᱱᱚᱢᱵᱚᱨ ᱠᱩᱠᱞᱤ, ᱫᱟᱸᱥᱟᱭ ᱫᱚ ᱚᱠᱟ ᱡᱚᱦᱚᱜ ᱵᱚᱱ ᱫᱟᱬᱟᱱᱟ? ᱱᱚᱣᱟ ᱨᱮᱱᱟᱜ ᱞᱟᱹᱱᱟᱹᱭ ᱫᱟᱸᱥᱟᱭ ᱵᱚᱸᱜᱟ ᱢᱩᱞᱩᱜ ᱢᱚᱬᱮ ᱢᱟᱦᱟ ᱠᱷᱚᱱ ᱢᱚᱬᱮ ᱢᱟᱦᱟ ᱫᱷᱟᱹᱵᱤᱡ᱾ 13 ᱱᱚᱢᱵᱚᱨ ᱠᱩᱠᱞᱤ, ᱫᱟᱸᱥᱟᱭ ᱫᱚ ᱚᱠᱟ ᱞᱮᱠᱟᱱ ᱯᱟᱨᱟᱵᱽ ᱠᱟᱱᱟ? ᱱᱚᱣᱟ ᱨᱮᱱᱟᱜ ᱞᱟᱹᱱᱟᱹᱭ ᱫᱟᱸᱥᱟᱭ ᱫᱚ ᱫᱷᱚᱨᱚᱢ ᱥᱚᱱᱫᱮᱥ ᱠᱟᱱᱟ᱾ ᱟᱭᱱᱚ ᱟᱨ ᱠᱟᱡᱚᱞ ᱩᱭᱦᱟᱹᱨ ᱫᱤᱥᱟᱹ ᱯᱟᱨᱟᱵᱽ ᱦᱚᱸ ᱠᱟᱱᱟ᱾